ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱢᱟᱨᱟᱝ ᱤᱢᱯᱚᱨᱴᱮᱱᱴ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱥᱟᱱᱟᱢ ᱞᱮᱠᱟᱱᱟᱜ ᱠᱟᱛᱷᱟ ᱵᱚᱱ ᱵᱟᱲᱟᱭ ᱫᱟᱲᱮᱭᱟᱜᱼᱟ᱾ ᱢᱟᱱᱮ ᱢᱤᱫᱴᱟᱝ ᱦᱚᱲ ᱵᱟᱨᱮ ᱛᱤᱧ ᱞᱟᱹᱭ ᱟᱯᱮ ᱞᱟᱹᱜᱤᱫᱼᱟ᱾ ᱦᱚᱲ ᱢᱮᱱ ᱫᱚ ᱦᱟᱸᱜ ᱢᱤᱫᱴᱟᱝ ᱢᱟᱹᱱᱢᱤ, ᱢᱟᱱᱮ ᱩᱱᱤ ᱫᱚ ᱟᱵᱚ ᱞᱮᱠᱟᱱᱤᱡ ᱫᱚᱭ ᱵᱟᱝ ᱠᱟᱱᱟᱭ, ᱟᱵᱚ ᱠᱷᱚᱡ ᱫᱚᱭ ᱵᱷᱮᱜᱟᱨ ᱧᱚᱜ ᱜᱮᱭᱟᱭ᱾ ᱵᱷᱮᱜᱟᱨ ᱢᱮᱱ ᱫᱚ ᱟᱹᱰᱤ ᱜᱟᱱᱮ ᱵᱷᱮᱜᱟᱨᱟ᱾ ᱟᱵᱚ ᱡᱟᱦᱟᱸ ᱞᱮᱠᱟ ᱢᱟᱱᱮ ᱵᱟᱨᱭᱟ ᱛᱤ ᱵᱟᱨᱭᱟ ᱡᱟᱸᱜᱟ ᱡᱚᱛᱚᱱᱟᱜ ᱛᱮᱵᱚᱱ ᱯᱩᱨᱩᱱ ᱟᱠᱟᱱᱟ, ᱟᱵᱚ ᱡᱟᱦᱟᱸ ᱢᱟᱹᱱᱢᱤ ᱠᱚ ᱢᱮᱛᱟ ᱵᱚᱱ ᱠᱟᱱᱟ, ᱩᱱᱤ ᱦᱚᱸ ᱢᱟᱹᱱᱢᱤ ᱜᱮ, ᱢᱮᱱᱠᱷᱟᱱ ᱩᱱᱤ ᱫᱚ ᱡᱚᱛᱚᱱᱟᱜ ᱛᱮ ᱵᱟᱭ ᱯᱩᱨᱩᱱ ᱟᱠᱟᱱᱟᱭ᱾ ᱪᱚᱴ ᱪᱟᱸᱫᱚ ᱩᱱᱤ ᱫᱚ ᱵᱟᱭ ᱯᱩᱨᱩᱱ ᱠᱟᱫᱮᱭᱟᱭ᱾ ᱚᱱᱟ ᱫᱚ ᱟᱹᱰᱤ ᱫᱩᱠ ᱨᱮᱱᱟᱜ ᱠᱟᱛᱷᱟ᱾ ᱢᱮᱱᱠᱷᱟᱱ ᱩᱱᱤ ᱡᱟᱦᱟᱸ ᱞᱮᱠᱟ ᱠᱟᱛᱷᱟᱭ ᱞᱟᱹᱭ ᱥᱚᱫᱚᱨ ᱠᱟᱜᱼᱟᱭ ᱤᱭᱩᱴᱩᱵᱽ ᱢᱟᱫᱽᱫᱷᱚᱢ ᱛᱮ, ᱡᱟᱦᱟᱸ ᱛᱤᱱᱟᱹᱜ ᱮ ᱠᱟᱹᱢᱤ ᱠᱟᱜᱼᱟᱭ, ᱡᱟᱦᱟᱸ ᱛᱤᱱ ᱢᱟᱨᱟᱝ ᱦᱚᱲᱮ ᱵᱮᱱᱟᱣ ᱟᱠᱟᱱᱟᱭ, ᱚᱱᱮ ᱚᱱᱟ ᱠᱟᱛᱷᱟ ᱱᱚᱣᱟ ᱵᱷᱤᱰᱤᱭᱳ ᱨᱤᱧ ᱞᱟᱹᱭ ᱞᱟᱹᱜᱤᱫᱼᱟ᱾ ᱡᱮᱢᱚᱱ ᱩᱱᱤᱭᱟᱜ ᱵᱷᱤᱰᱤᱭᱳ ᱧᱮᱞᱛᱮ ᱤᱧᱤᱧ ᱤᱱᱥᱯᱟᱭᱟᱨ ᱮᱱᱟ, ᱟᱨ ᱵᱟᱝ ᱤᱧᱟᱹᱜ ᱵᱷᱤᱰᱤᱭᱳ ᱧᱮᱞ ᱠᱟᱛᱮᱫ ᱟᱯᱮ ᱡᱟᱦᱟᱸ ᱛᱤᱱᱟᱹᱜ ᱜᱮ ᱱᱚᱣᱟ ᱫᱷᱟᱹᱨᱛᱤ ᱯᱩᱨᱤ ᱨᱮ ᱢᱮᱱᱟᱜ ᱵᱚᱱᱟ, ᱠᱷᱮᱨᱣᱟᱲ ᱠᱚ ᱡᱟᱦᱟᱸᱭ ᱠᱚ ᱡᱩᱫᱤ ᱟᱹᱰᱤ ᱛᱟᱭᱚᱢ ᱨᱮ ᱢᱮᱱᱟᱜ ᱵᱚᱱᱟ, ᱢᱟᱲᱟᱝ ᱥᱮᱫ ᱪᱟᱞᱟᱜ ᱵᱟᱠᱷᱨᱟ ᱟᱹᱰᱤ ᱜᱟᱱ ᱵᱚᱱ ᱠᱩᱠᱢᱩᱭᱮᱫᱼᱟ, ᱢᱮᱱᱠᱷᱟᱱ ᱪᱮᱫ ᱦᱚᱸ ᱦᱚᱨ ᱰᱟᱦᱟᱨ ᱜᱮ ᱵᱟᱝ ᱵᱚᱱ ᱧᱟᱢ ᱫᱟᱲᱮᱭᱟᱜ ᱠᱟᱱᱟ, ᱱᱚᱣᱟ ᱵᱷᱤᱰᱤᱭᱳ ᱧᱮᱞ ᱛᱟᱵᱚᱱ ᱯᱮ, ᱱᱟᱥᱮᱱᱟᱜ ᱨᱮᱦᱚᱸ ᱯᱮ ᱢᱳᱴᱤᱵᱷᱮᱴ ᱧᱚᱜᱚᱜᱼᱟ᱾ ᱛᱚ ᱟᱹᱰᱤ ᱦᱟᱦᱟᱲᱟᱧ ᱵᱩᱡᱷᱟᱹᱣ ᱠᱮᱜᱼᱟ ᱩᱱᱤᱭᱟᱜ ᱵᱷᱤᱰᱤᱭᱳ ᱧᱮᱞᱛᱮ᱾ ᱩᱱᱤᱭᱟᱜ ᱯᱷᱳᱴᱳᱧ ᱫᱮᱠᱷᱟᱣ ᱫᱟᱲᱮᱭᱟᱯᱮ ᱛᱟᱵᱚᱱᱟ᱾ ᱩᱱᱤ ᱡᱟᱦᱟᱸ ᱠᱚᱭ ᱠᱟᱹᱢᱤ ᱠᱟᱜᱼᱟᱭ ᱡᱷᱚᱛᱚ ᱫᱚ ᱵᱟᱹᱧ ᱫᱮᱠᱷᱟᱣ ᱫᱟᱲᱮᱭᱟᱯᱮ ᱛᱟᱵᱚᱱᱟ, ᱢᱮᱱᱠᱷᱟᱱ ᱞᱟᱹᱭ ᱢᱟᱫᱽᱫᱷᱚᱢ ᱛᱤᱧ ᱵᱟᱲᱟᱭ ᱦᱚᱪᱚ ᱯᱮᱭᱟ ᱟᱨ ᱯᱷᱳᱴᱳ ᱠᱤᱪᱷᱩ ᱜᱟᱱᱤᱧ ᱧᱮᱞ ᱦᱚᱪᱚ ᱯᱮ ᱛᱟᱵᱚᱱᱟ᱾ ᱱᱚᱣᱟ ᱢᱤᱫᱴᱟᱝ ᱯᱷᱳᱴᱳ ᱧᱮᱞ ᱛᱟᱵᱚᱱ ᱯᱮ, ᱱᱚᱣᱟ ᱯᱷᱳᱴᱳ ᱨᱮ ᱟᱡ ᱮ ᱩᱢᱩᱜ ᱠᱟᱱᱟᱭ, ᱢᱮᱱᱫᱚᱭ ᱛᱩᱯᱩᱱ ᱠᱟᱱᱟᱭ, ᱰᱟᱹᱵᱽᱨᱟᱹᱜ ᱠᱟᱱᱟᱭ᱾ ᱧᱮᱞᱮ ᱛᱟᱵᱚᱱ ᱯᱮ᱾ ᱢᱮᱱᱫᱚ ᱱᱩᱭ ᱦᱚᱲᱟᱜ ᱛᱤ ᱵᱟᱹᱱᱩᱜ ᱠᱟᱜᱼᱟ, ᱵᱟᱨᱭᱟ ᱛᱤ ᱵᱟᱹᱱᱩᱜ ᱠᱟᱜᱼᱟ᱾ ᱵᱷᱟᱹᱵᱤ ᱫᱟᱲᱮᱭᱟᱜ ᱠᱟᱱ ᱛᱟᱵᱚᱱᱟ ᱵᱚ? ᱟᱵᱚ ᱡᱩᱫᱤ ᱵᱟᱨᱭᱟ ᱛᱤ ᱵᱟᱝ ᱛᱟᱦᱮᱱᱟ, ᱚᱠᱟ ᱯᱚᱡᱤᱥᱚᱱ ᱨᱮ ᱟᱵᱚ ᱵᱚᱱ ᱛᱟᱦᱮᱱᱟ? ᱪᱮᱫ ᱟᱠᱟ ᱛᱮᱵᱚᱱ ᱪᱚᱲᱟᱜᱼᱟ? ᱪᱮᱫ ᱟᱠᱟ ᱛᱮᱵᱚᱱ ᱡᱚᱢᱟ? ᱪᱮᱫ ᱟᱠᱟ ᱛᱮᱵᱚᱱ ᱵᱟᱧᱪᱟᱜᱼᱟ? ᱟᱹᱰᱤ ᱢᱟᱨᱟᱝ ᱠᱩᱠᱞᱤ᱾ ᱢᱮᱱᱠᱷᱟᱱ ᱩᱱᱤ ᱵᱟᱨᱭᱟ ᱛᱤ ᱵᱟᱹᱱᱩᱜ ᱛᱩᱞᱩᱡ ᱡᱷᱚᱛᱚᱱᱟᱜ ᱮ ᱠᱟᱹᱢᱤᱭᱟ, ᱡᱷᱚᱛᱚᱱᱟᱜ, A to Z᱾ ᱢᱟᱱᱮ ᱫᱟᱠᱟ ᱩᱛᱩ ᱡᱚᱢ ᱴᱷᱮᱡ ᱠᱷᱚᱡ ᱩᱢᱩᱜ, ᱛᱩᱯᱩ ᱯᱷᱟᱨᱪᱟ, ᱡᱟᱦᱟᱱᱟᱜ ᱠᱚ ᱠᱟᱹᱢᱤ, ᱦᱟᱱᱛᱮ ᱱᱟᱛᱮ ᱪᱟᱞᱟᱜ, ᱮᱠᱞᱟ ᱴᱨᱟᱵᱷᱮᱞᱤᱝ, ᱡᱷᱚᱛᱚᱱᱟᱜ ᱮ ᱠᱟᱹᱢᱤᱭᱮᱫᱼᱟᱭ᱾ ᱟᱨ ᱢᱤᱫᱴᱟᱝ ᱦᱟᱦᱟᱲᱟ ᱠᱟᱛᱷᱟ ᱫᱚ ᱱᱚᱣᱟ, ᱡᱟᱦᱟᱸᱭ ᱠᱟᱹᱢᱤᱭᱮᱫᱼᱟᱭ ᱥᱮ, ᱚᱱᱟ ᱫᱚ ᱨᱟᱹᱥᱠᱟᱹ ᱛᱮ ᱠᱟᱹᱢᱤᱭᱮᱫᱼᱟᱭ, ᱨᱟᱹᱜᱤ ᱟᱹᱲᱤᱥ ᱟᱨ ᱵᱟᱝ ᱠᱚᱥᱴᱚ ᱛᱮᱫᱚ ᱵᱟᱭ ᱠᱟᱹᱢᱤᱭᱮᱫᱼᱟ᱾ ᱱᱚᱣᱟ ᱦᱩᱭᱩᱜ ᱠᱟᱱᱟ ᱟᱹᱰᱤ ᱢᱟᱨᱟᱝ ᱡᱤᱱᱤᱥ᱾ ᱡᱮ ᱢᱤᱫᱴᱟᱝ ᱮ ᱪᱟᱞᱟᱜ ᱠᱟᱱᱟᱭ, ᱠᱚᱥᱴᱚᱭ ᱵᱩᱡᱷᱟᱹᱣᱮᱫᱼᱟ, ᱫᱚᱛᱚᱭ ᱦᱚᱨᱚᱜᱮᱜᱼᱟ, ᱠᱚᱥᱴᱚᱭ ᱵᱩᱡᱷᱟᱹᱣᱮᱫᱼᱟᱭ, ᱯᱟᱴᱮᱫ ᱵᱟᱲᱟᱜ ᱠᱟᱱᱟᱭ, ᱵᱟᱝ, ᱨᱟᱹᱥᱠᱟᱹ ᱛᱮ ᱞᱟᱸᱫᱟ ᱞᱟᱸᱫᱟ ᱛᱮ ᱠᱚᱨᱟᱣᱮᱫᱼᱟᱭ᱾ ᱥᱩᱴ ᱠᱚᱭ ᱦᱚᱨᱚᱜᱮᱜᱼᱟᱭ, ᱫᱚᱛᱚ ᱠᱚᱭ ᱦᱚᱨᱚᱜᱮᱜᱼᱟᱭ, ᱫᱟᱠᱟᱭ ᱡᱚᱢᱮᱜᱼᱟᱭ, ᱩᱢ ᱯᱷᱟᱨᱪᱟᱜ ᱠᱟᱱᱟᱭ, ᱪᱚᱸᱫᱟ ᱵᱟᱥᱟᱝᱮᱜᱼᱟᱭ, ᱡᱚᱛᱚᱱᱟᱜ ᱮ ᱠᱚᱨᱟᱣ ᱫᱟᱲᱮᱭᱟᱜ ᱠᱟᱱᱟᱭ᱾ ᱵᱟᱨᱭᱟ ᱛᱤ ᱵᱟᱹᱱᱩᱜ ᱛᱩᱞᱩᱡ, ᱢᱟᱱᱮ ᱡᱟᱸᱜᱟ ᱛᱮᱜᱮ ᱠᱚᱨᱟᱣ ᱫᱟᱲᱮᱭᱟᱜ ᱠᱟᱱᱟᱭ᱾ ᱛᱚ ᱵᱷᱟᱹᱵᱤ ᱛᱟᱵᱚᱱ ᱯᱮ, ᱛᱚᱵᱮ ᱫᱚ ᱤᱢᱯᱚᱥᱤᱵᱚᱞ ᱞᱮᱠᱟᱱ ᱡᱤᱱᱤᱥ ᱱᱚᱣᱟ ᱫᱷᱟᱹᱨᱛᱤ ᱯᱩᱨᱤ ᱨᱮᱜᱮ ᱵᱟᱹᱱᱩᱜ ᱠᱟᱜᱼᱟ᱾ ᱟᱵᱚ ᱢᱟ ᱢᱤᱫᱴᱟᱝ ᱛᱤ ᱡᱩᱫᱤ ᱵᱟᱝ ᱛᱟᱦᱮᱱᱟ, ᱵᱷᱟᱹᱵᱤᱭᱟᱵᱚᱱ, "ᱮ, ᱤᱧ ᱫᱩᱧ ᱱᱟᱪᱟᱨ ᱮᱱᱟ, ᱟᱫᱚ ᱡᱤᱵᱚᱱ ᱨᱮ ᱪᱮᱫ ᱦᱚᱸ ᱵᱟᱹᱧ ᱪᱤᱠᱟᱹ ᱫᱟᱲᱮᱭᱟᱜᱼᱟ, ᱢᱤᱫᱴᱟᱝ ᱛᱤ ᱵᱟᱹᱱᱩᱜ ᱛᱤᱧᱟᱹ, ᱤᱧ ᱫᱩᱧ ᱠᱷᱟᱴᱚᱭᱮᱱᱟ, ᱢᱟᱱᱮ ᱛᱤ ᱡᱟᱸᱜᱟ ᱛᱤᱧ ᱠᱷᱟᱴᱚᱭᱮᱱᱟ, ᱪᱚᱴ ᱪᱟᱸᱫᱚ ᱵᱟᱭ ᱯᱩᱨᱩᱱ ᱞᱤᱫᱤᱧᱟ᱾" ᱢᱮᱱᱠᱷᱟᱱ ᱱᱩᱭ ᱦᱚᱲᱟᱜ ᱢᱟ ᱵᱟᱨᱭᱟ ᱵᱟᱨᱭᱟ ᱛᱤ ᱵᱟᱹᱱᱩᱜ ᱛᱟᱭᱟ᱾ ᱛᱚ ᱵᱷᱟᱹᱵᱤ ᱛᱟᱵᱚᱱ ᱯᱮ, ᱛᱤᱱᱟᱹᱜ ᱦᱟᱦᱟᱲᱟ ᱨᱮᱱᱟᱜ ᱠᱟᱛᱷᱟ᱾ ᱪᱤᱠᱟᱹᱛᱮ ᱠᱟᱹᱢᱤ ᱫᱟᱲᱮᱭᱟᱜ ᱠᱟᱱᱟᱭ, ᱪᱤᱠᱟᱹᱛᱮ ᱡᱷᱚᱛᱚᱱᱟᱜ ᱮ ᱠᱚᱨᱟᱣ ᱫᱟᱲᱮᱭᱟᱜ ᱠᱟᱱᱟᱭ᱾ ᱱᱩᱭ ᱦᱚᱲ ᱴᱷᱮᱡ ᱠᱷᱚᱡ ᱟᱹᱰᱤ ᱜᱟᱱ ᱥᱤᱠᱷᱱᱟᱹᱛ ᱧᱟᱢᱚᱜ ᱠᱟᱱᱟ, ᱟᱹᱰᱤ ᱜᱟᱱ ᱢᱮᱱᱫᱚ ᱟᱹᱰᱤ ᱜᱟᱱ, ᱟᱹᱰᱤ ᱵᱟᱹᱲᱛᱤ ᱜᱮ᱾ ᱢᱮᱱᱫᱚ ᱪᱮᱫ ᱦᱚᱸ ᱤᱢᱯᱚᱥᱤᱵᱚᱞ ᱡᱤᱱᱤᱥ ᱵᱟᱹᱱᱩᱜ ᱠᱟᱜᱼᱟ᱾ ᱡᱟᱦᱟᱸᱭ ᱦᱚᱸ ᱡᱩᱫᱤ ᱛᱤ ᱡᱟᱸᱜᱟ ᱛᱮᱵᱚᱱ ᱠᱷᱟᱴᱚ ᱟᱠᱟᱱᱟ, ᱮᱱᱛᱮ ᱨᱮᱦᱚᱸ ᱡᱩᱫᱤ ᱢᱚᱱᱮ ᱠᱮᱴᱮᱡ ᱜᱮ ᱛᱟᱵᱚᱱᱟ ᱥᱮ, ᱛᱚᱵᱮ ᱫᱚ ᱡᱟᱦᱟᱱᱟᱜ ᱱᱟᱹᱭ ᱡᱟᱦᱟᱱᱟᱜ ᱵᱚᱱ ᱠᱚᱨᱟᱣ ᱫᱟᱲᱮᱭᱟᱜᱼᱟ, ᱩᱯᱨᱩᱢ ᱵᱚᱱ ᱵᱮᱱᱟᱣ ᱫᱟᱲᱮᱭᱟᱜᱼᱟ ᱱᱚᱣᱟ ᱫᱷᱟᱹᱨᱛᱤ ᱛᱟᱞᱟᱨᱮ᱾ ᱢᱮᱱᱠᱷᱟᱱ ᱟᱵᱚ ᱵᱟᱝᱵᱚᱱ ᱪᱮᱥᱴᱟᱭᱮᱫᱼᱟ᱾ ᱡᱟᱦᱟᱸᱭᱟᱜ ᱠᱟᱛᱷᱟᱧ ᱞᱟᱹᱭᱮᱜᱼᱟ, ᱩᱱᱤ ᱢᱟ ᱦᱟᱸᱜ ᱛᱤ ᱛᱮ ᱠᱷᱟᱴᱚ ᱟᱠᱟᱱᱟᱭ, ᱢᱮᱱᱠᱷᱟᱱ ᱡᱷᱚᱛᱚᱱᱟᱜ ᱛᱟᱦᱮᱸ ᱛᱩᱞᱩᱡ ᱟᱵᱚ ᱠᱩᱠᱢᱩ ᱧᱮᱧᱮᱞ ᱜᱮᱵᱚᱱ ᱵᱟᱹᱜᱤᱭᱮᱜᱼᱟ᱾ ᱚᱱᱟ ᱟᱹᱰᱤ ᱫᱩᱠ ᱵᱩᱡᱷᱟᱹᱜᱼᱟ᱾ ᱠᱩᱠᱢᱩ ᱧᱮᱧᱮᱞ ᱜᱮ ᱯᱩᱨᱟᱹ ᱵᱚᱱ ᱵᱟᱹᱜᱤ ᱩᱛᱟᱹᱨᱮᱜᱼᱟ, ᱡᱮ ᱤᱧ ᱫᱚ ᱪᱮᱫ ᱦᱚᱸ ᱵᱟᱹᱧ ᱪᱤᱠᱟᱹ ᱫᱟᱲᱮᱭᱟᱜᱼᱟ, ᱡᱷᱚᱛᱚᱱᱟᱜ ᱛᱟᱦᱮᱸ ᱛᱩᱞᱩᱡ, ᱢᱟᱱᱮ ᱛᱤ ᱡᱟᱸᱜᱟ ᱵᱮᱥ ᱛᱟᱦᱮᱸ ᱛᱩᱞᱩᱡ᱾ ᱠᱷᱟᱹᱞᱤ ᱪᱮᱫ ᱤᱧ ᱞᱟᱹᱭᱟ, ᱟᱹᱰᱤ ᱫᱩᱠ ᱨᱮᱱᱟᱜ ᱠᱟᱛᱷᱟ᱾ ᱦᱟᱺᱰᱤ ᱯᱟᱹᱣᱨᱟᱹ ᱧᱩ ᱠᱟᱛᱮᱫ ᱵᱚᱱ ᱜᱷᱚᱞᱴᱟᱣ ᱠᱚᱜ ᱠᱟᱱᱟ ᱵᱚᱱ, ᱛᱟᱯᱟᱢ ᱠᱟᱱᱟ ᱵᱚᱱ, ᱠᱷᱟᱹᱯᱟᱹᱨᱤᱜ ᱠᱟᱱᱟ ᱵᱚᱱ, ᱦᱤᱸᱥᱟᱹ ᱥᱩᱭᱟᱹ ᱛᱮ ᱫᱤᱱ ᱪᱟᱞᱟᱜ ᱠᱟᱱ ᱛᱟᱵᱚᱱᱟ, ᱮᱱᱛᱮ ᱨᱮᱦᱚᱸ ᱡᱮ ᱡᱟᱦᱟᱱᱟᱜ ᱤᱧ ᱪᱤᱠᱟᱹᱭᱟ, ᱚᱱᱟ ᱵᱟᱠᱷᱨᱟ ᱪᱮᱫ ᱦᱚᱸ ᱵᱟᱵᱚᱱ ᱠᱩᱠᱢᱩᱭᱟ᱾ ᱟᱨ ᱡᱩᱫᱤ ᱱᱟᱥᱮᱱᱟᱜ ᱠᱩᱠᱢᱩ ᱦᱤᱡᱩᱜ ᱠᱟᱱ ᱜᱮᱭᱟ, ᱡᱩᱫᱤ ᱵᱮᱠ ᱥᱟᱯᱳᱨᱴ ᱠᱚ ᱵᱟᱝ ᱧᱟᱢ ᱞᱮᱱᱟ ᱟᱭᱳ ᱵᱟᱵᱟ ᱴᱷᱮᱡ ᱠᱷᱚᱡ, ᱵᱟᱠᱷᱟᱡ ᱵᱚᱭᱦᱟ ᱢᱤᱥᱨᱟ ᱡᱟᱦᱟᱸ ᱠᱚᱨᱮ ᱠᱷᱚᱡ ᱜᱮ ᱯᱷᱮᱢᱤᱞᱤ ᱥᱟᱯᱳᱨᱴ ᱠᱚ ᱵᱟᱝ ᱧᱟᱢ ᱞᱮᱱᱟ, ᱛᱚᱵᱮ ᱫᱚ ᱟᱫᱚ ᱵᱚᱱ ᱵᱷᱟᱹᱵᱤ ᱠᱮᱜᱼᱟ, ᱦᱳᱭ, ᱟᱫᱚ ᱪᱮᱫ ᱦᱚᱸ ᱵᱟᱝ, ᱟᱵᱚ ᱫᱚ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱟᱨ ᱥᱟᱯᱳᱨᱴ ᱫᱚ ᱩᱱ ᱡᱚᱠᱷᱟᱜ ᱧᱟᱢᱚᱜᱼᱟ, ᱛᱤᱱ ᱡᱚᱠᱷᱟᱜ ᱟᱵᱚ ᱵᱮᱥᱟᱜ ᱵᱚᱱ ᱠᱟᱹᱢᱤᱭᱟ, ᱛᱤᱱ ᱡᱚᱠᱷᱟᱜ ᱵᱮᱥ ᱠᱟᱹᱢᱤ ᱵᱟᱠᱷᱨᱟ ᱵᱚᱱ ᱪᱮᱥᱴᱟᱭᱟ᱾ ᱡᱷᱚᱛᱚ ᱦᱚᱲ ᱠᱚ ᱥᱟᱯᱳᱨᱴ ᱵᱚᱱᱟ ᱵᱮᱥᱟᱜ ᱡᱩᱫᱤ ᱵᱚᱱ ᱠᱟᱹᱢᱤᱭᱟ᱾ ᱟᱨ ᱯᱩᱭᱞᱩ ᱛᱟᱨᱟ ᱨᱮᱫᱚ ᱡᱷᱚᱛᱚ ᱦᱚᱲ ᱫᱚ ᱵᱮᱥ ᱢᱮᱱᱛᱮ ᱫᱚ ᱵᱟᱠᱚ ᱵᱷᱟᱹᱵᱤᱭᱟ, ᱡᱮ ᱱᱩᱭ ᱡᱟᱦᱟᱸᱭ ᱠᱟᱹᱢᱤᱭᱮᱫᱼᱟ ᱚᱱᱟ ᱫᱚ ᱵᱮᱥᱟ ᱢᱮᱱᱛᱮ ᱪᱤᱠᱟᱹ ᱛᱮᱠᱚ ᱴᱷᱤᱠᱟᱹ ᱫᱟᱲᱮᱭᱟᱜᱼᱟ? ᱯᱩᱭᱞᱩ ᱫᱚ ᱚᱱᱟ ᱠᱷᱟᱹᱛᱤᱨ ᱮᱠᱞᱟ ᱜᱮ ᱠᱟᱹᱢᱤ ᱫᱚ ᱮᱛᱚᱦᱚᱵ ᱦᱩᱭᱩᱜᱼᱟ᱾ ᱛᱟᱭᱚᱢ ᱵᱤᱫᱟᱹᱞ ᱠᱟᱹᱢᱤ ᱠᱟᱹᱴᱤᱡ ᱛᱟᱞᱟᱝ, ᱢᱟᱱᱮ ᱵᱟᱹᱲᱛᱤ ᱤᱫᱤᱜ ᱠᱷᱟᱱ, ᱠᱤᱪᱷᱩ ᱫᱤᱱ ᱵᱚᱱ ᱠᱟᱹᱢᱤ ᱤᱫᱤ ᱠᱷᱟᱱ ᱡᱟᱦᱟᱱᱟᱜ ᱯᱷᱤᱞᱰ ᱨᱮᱜᱮ, ᱟᱭᱳ ᱵᱟᱵᱟ ᱦᱚᱸᱠᱚ ᱧᱮᱞᱟ, ᱯᱷᱮᱢᱤᱞᱤ ᱦᱚᱲ ᱦᱚᱸᱠᱚ ᱧᱮᱞᱟ, ᱟᱨ ᱵᱟᱝ ᱫᱤᱥᱚᱢ ᱦᱚᱲ ᱠᱚ ᱧᱮᱞ ᱤᱫᱤ ᱵᱚᱱᱟ, ᱵᱟᱲᱟᱭ ᱤᱫᱤ ᱵᱚᱱᱟ ᱠᱚ, ᱩᱱ ᱡᱚᱠᱷᱟᱜ ᱠᱚ ᱴᱷᱤᱠᱟᱹᱭᱟ, ᱵᱟᱝᱟ, ᱱᱩᱭ ᱦᱚᱲ ᱫᱚ ᱥᱟᱯᱳᱨᱴ ᱫᱚᱨᱠᱟᱨ᱾ ᱟᱨ ᱩᱱ ᱡᱚᱠᱷᱟᱜ ᱫᱚ ᱟᱵᱚ ᱠᱚ ᱜᱚᱲᱚ ᱟᱵᱚᱱᱟ ᱡᱟᱦᱟᱱ ᱠᱟᱹᱢᱤ ᱜᱮ, A to Z, ᱡᱟᱦᱟᱱᱟᱜ ᱠᱟᱹᱢᱤ ᱜᱮ, ᱚᱠᱟ ᱠᱟᱹᱢᱤ ᱦᱚᱸ ᱯᱷᱤᱠᱥ ᱢᱮᱱᱛᱮ ᱫᱚ ᱵᱟᱹᱧ ᱞᱟᱹᱭᱟ᱾ ᱛᱚ ᱟᱵᱚ ᱪᱮᱥᱴᱟ ᱜᱮ ᱵᱟᱵᱚᱱ ᱪᱮᱥᱴᱟᱭᱟ᱾ ᱟᱨ ᱢᱤᱫᱴᱟᱝ ᱠᱟᱛᱷᱟ, ᱟᱹᱰᱤ ᱪᱚᱨᱚᱠ ᱠᱟᱛᱷᱟᱭ ᱞᱟᱹᱭ ᱥᱚᱫᱚᱨ ᱠᱮᱜᱼᱟ ᱱᱩᱭ ᱵᱚᱭᱦᱟ᱾ ᱱᱩᱭ ᱦᱚᱲᱮ ᱞᱟᱹᱭ ᱥᱚᱫᱚᱨ ᱠᱮᱜᱼᱟ ᱡᱮ ᱡᱟᱦᱟᱸᱭ ᱠᱚ ᱠᱟᱹᱴᱤᱡ ᱠᱟᱹᱴᱤᱡ ᱠᱟᱛᱷᱟ ᱨᱮ ᱟᱨ ᱵᱟᱝ ᱫᱩᱞᱟᱹᱲ ᱠᱚᱨᱮ ᱫᱷᱳᱠᱟ ᱠᱚ ᱧᱟᱢᱮᱜᱼᱟ, ᱵᱟᱠᱷᱟᱡ ᱯᱷᱮᱢᱤᱞᱤ ᱴᱮᱱᱥᱚᱱ ᱠᱷᱟᱹᱛᱤᱨ, ᱵᱤᱡᱽᱱᱮᱥ ᱨᱮᱠᱚ ᱞᱚᱥ ᱮᱱᱟ, ᱦᱟᱱᱟ ᱱᱟᱣᱟ ᱫᱩᱱᱤᱭᱟᱹ ᱴᱮᱱᱥᱚᱱ ᱠᱷᱟᱹᱛᱤᱨ ᱪᱮᱫ ᱠᱚ ᱪᱤᱠᱟᱹᱭᱮᱜᱼᱟ? ᱢᱩᱪᱟᱹᱫ ᱨᱮ ᱴᱨᱮᱱ ᱢᱟᱲᱟᱝ ᱨᱮᱠᱚ ᱫᱚᱱᱮᱜᱼᱟ, ᱵᱟᱠᱷᱟᱡ ᱫᱚ ᱪᱟᱞᱟᱣ ᱠᱟᱛᱮᱫ ᱦᱚᱴᱚᱜ ᱨᱮ ᱵᱟᱵᱮᱨ ᱠᱚ ᱟᱠᱟ ᱡᱚᱝᱟᱜ ᱠᱟᱱᱟ, ᱢᱟᱱᱮ ᱜᱩᱡᱩᱜ ᱠᱟᱱᱟ ᱠᱚ, ᱵᱤᱥ ᱠᱚ ᱧᱩᱭᱮᱜᱼᱟ᱾ ᱰᱟᱭᱨᱮᱠᱴ ᱠᱟᱛᱷᱟᱧ ᱞᱟᱹᱭᱮᱜᱼᱟ᱾ ᱢᱮᱱᱠᱷᱟᱱ ᱱᱩᱭ ᱦᱚᱲᱴᱟᱭ ᱞᱟᱹᱭ ᱠᱮᱜᱼᱟᱭ, ᱤᱧ ᱛᱤ ᱵᱟᱹᱱᱩᱜ ᱛᱤᱧᱟ, ᱛᱚᱵᱮ ᱤᱧ ᱚᱠᱟ ᱞᱮᱠᱟ ᱠᱚᱥᱴᱚ ᱛᱮ ᱵᱟᱧᱪᱟᱣ ᱟᱠᱟᱱᱟᱹᱧ, ᱤᱧ ᱛᱤᱱᱟᱹᱜ ᱠᱚᱥᱴᱚ ᱛᱮ ᱥᱟᱦᱟᱣ ᱠᱟᱛᱮᱫ ᱱᱚᱣᱟ ᱫᱷᱟᱹᱨᱛᱤ ᱯᱩᱨᱤ ᱨᱮ ᱱᱤᱛᱚᱜ ᱫᱷᱟᱹᱵᱤᱡ ᱵᱟᱧᱪᱟᱣ ᱢᱤᱱᱟᱹᱧᱟ, ᱟᱨ ᱠᱟᱹᱢᱤ ᱠᱟᱛᱮᱫ ᱩᱯᱨᱩᱢ ᱵᱮᱱᱟᱣ ᱠᱟᱛᱮᱫ ᱱᱤᱛᱚᱜ ᱜᱚᱴᱟ ᱫᱩᱱᱤᱭᱟᱹ ᱨᱮᱱ ᱦᱚᱲ ᱠᱚ ᱴᱷᱤᱠᱟᱹᱧ ᱠᱟᱱᱟ᱾ ᱢᱮᱱᱠᱷᱟᱱ ᱟᱯᱮ ᱫᱚ ᱵᱮᱥ ᱛᱤ ᱡᱟᱸᱜᱟ ᱛᱟᱦᱮᱸ ᱛᱩᱞᱩᱡ ᱦᱚᱸ ᱟᱯᱮ ᱯᱮ ᱟᱹᱲᱤᱥᱚᱜ ᱠᱟᱱᱟ, ᱫᱩᱠ ᱯᱮ ᱵᱩᱡᱷᱟᱹᱣᱮᱜᱼᱟ, ᱢᱩᱪᱟᱹᱫ ᱨᱮ ᱜᱩᱡᱩᱜ ᱵᱟᱠᱷᱨᱟ ᱯᱮ ᱫᱟᱹᱲᱮᱜᱼᱟ᱾ ᱛᱤᱱᱟᱹᱜ ᱞᱟᱡᱟᱣ ᱨᱮᱱᱟᱜ ᱠᱟᱛᱷᱟ, ᱛᱤᱱᱟᱹᱜ ᱥᱚᱨᱚᱢ ᱨᱮᱱᱟᱜ ᱠᱟᱛᱷᱟ᱾ ᱤᱧ ᱪᱮᱫ ᱦᱚᱸ ᱵᱟᱹᱱᱩᱜ ᱛᱩᱞᱩᱡ ᱤᱧ ᱡᱷᱚᱛᱚᱱᱟᱜ ᱤᱧ ᱪᱤᱠᱟᱹᱭᱮᱜᱼᱟ, ᱢᱮᱱᱠᱷᱟᱱ ᱟᱯᱮᱭᱟᱜ ᱡᱷᱚᱛᱚᱱᱟᱜ ᱛᱟᱦᱮᱸ ᱛᱩᱞᱩᱡ ᱪᱮᱫ ᱦᱚᱸ ᱵᱟᱯᱮ ᱪᱤᱠᱟᱹᱭᱮᱜᱼᱟ᱾ ᱢᱟᱱᱮ ᱛᱚᱵᱮ ᱚᱠᱟ ᱞᱮᱠᱟ ᱟᱯᱮᱭᱟᱜ ᱢᱟᱱᱥᱤᱠ ᱥᱛᱷᱤᱛᱤ, ᱱᱚᱰᱮ ᱠᱷᱚᱡ ᱜᱮ ᱤᱧᱤᱧ ᱵᱟᱲᱟᱭ ᱫᱟᱲᱮᱭᱟᱜ ᱠᱟᱱᱟ᱾ ᱢᱟᱱᱮ ᱩᱱᱠᱩ ᱵᱟᱠᱷᱨᱟ ᱟᱹᱰᱤ ᱢᱟᱨᱟᱝ ᱥᱤᱠᱷᱱᱟᱹᱛ ᱡᱤᱱᱤᱥ ᱠᱟᱱᱟ ᱱᱚᱣᱟ ᱫᱚ᱾ ᱡᱟᱦᱟᱸᱭ ᱦᱚᱲ ᱠᱚ ᱢᱟᱱᱮ ᱠᱩᱠᱢᱩ ᱧᱮᱧᱮᱞ ᱵᱚᱱ ᱵᱟᱹᱜᱤᱭᱮᱜᱼᱟ, ᱠᱟᱹᱴᱤᱡ ᱠᱟᱹᱴᱤᱡ ᱠᱟᱛᱷᱟ ᱨᱮ ᱨᱟᱹᱜᱤ ᱟᱹᱲᱤᱥ ᱠᱟᱛᱮᱫ ᱡᱤᱣᱤ ᱟᱞᱟᱭ ᱟᱨ ᱵᱟᱝ ᱡᱤᱣᱤ ᱱᱚᱣᱟ ᱫᱷᱟᱹᱨᱛᱤ ᱯᱩᱨᱤ ᱠᱷᱚᱡ ᱢᱟᱱᱮ ᱥᱩᱫᱟᱹᱭ ᱫᱤᱱ ᱵᱟᱠᱷᱨᱟ ᱢᱮᱴᱟᱣ ᱵᱟᱠᱷᱨᱟ ᱵᱚᱱ ᱪᱮᱥᱴᱟᱭᱮᱜᱼᱟ, ᱩᱱᱠᱩ ᱠᱚ ᱵᱟᱠᱷᱨᱟ ᱟᱹᱰᱤ ᱢᱟᱨᱟᱝ ᱥᱤᱠᱷᱱᱟᱹᱛ ᱢᱟᱱᱮ ᱱᱚᱣᱟ ᱵᱷᱤᱰᱤᱭᱳ᱾ ᱟᱨ ᱱᱮᱛᱟᱨ ᱠᱩᱲᱤ ᱠᱚᱲᱟ ᱠᱚ ᱱᱚᱣᱟ ᱫᱩᱞᱟᱹᱲ ᱫᱩᱯᱞᱟᱹᱲ ᱨᱮ ᱱᱟᱥᱮ ᱱᱟᱥᱮ ᱠᱟᱛᱷᱟ ᱨᱮᱜᱮ ᱪᱮᱫ ᱠᱚᱛᱟᱨ ᱠᱚ ᱨᱟᱹᱜᱤ ᱟᱹᱲᱤᱥᱚᱜᱼᱟ᱾ ᱵᱟᱝ, ᱟᱢ ᱵᱟᱢ ᱤᱫᱤᱭᱤᱧᱟ ᱛᱚ ᱤᱧᱤᱧ ᱜᱩᱡᱩᱜᱼᱟ, ᱵᱟᱠᱷᱟᱡ ᱟᱢ ᱵᱟᱢ ᱦᱤᱡᱩᱜᱼᱟ ᱛᱚ ᱤᱧ ᱴᱷᱮᱡ ᱤᱧᱤᱧ ᱜᱩᱡᱩᱜᱼᱟ᱾ ᱱᱚᱜᱼᱚᱭ ᱠᱟᱹᱴᱤᱡ ᱠᱟᱹᱴᱤᱡ ᱠᱟᱛᱷᱟ ᱨᱮ ᱜᱩᱡᱩᱜ᱾ ᱟᱨ ᱜᱩᱡᱩᱜ ᱫᱚ ᱪᱮᱫᱟᱜ ᱯᱚᱭᱮᱱᱴ ᱫᱚᱯᱮ ᱵᱮᱱᱟᱣᱮᱜᱼᱟ? ᱵᱟᱧᱪᱟᱣ ᱠᱟᱛᱮ ᱡᱟᱦᱟᱱᱟᱜ ᱪᱤᱠᱟᱹᱭ ᱯᱮ ᱥᱮ, ᱪᱮᱫ ᱠᱷᱟᱹᱛᱤᱨ ᱜᱩᱡᱩᱜ ᱯᱮ ᱢᱚᱱᱮᱭᱟ? ᱵᱟᱧᱪᱟᱣ ᱠᱟᱛᱮ ᱡᱟᱦᱟᱱᱟᱜ ᱪᱤᱠᱟᱹᱭ ᱯᱮ᱾ ᱛᱚ ᱱᱚᱜᱼᱚ ᱱᱚᱝᱠᱟ ᱠᱟᱛᱷᱟ, ᱟᱹᱰᱤ ᱜᱟᱱ ᱥᱤᱠᱷᱱᱟᱹᱛ ᱧᱟᱢᱚᱜᱼᱟ ᱱᱩᱭ ᱜᱚᱢᱠᱮ ᱛᱤᱠᱤᱱ ᱴᱷᱮᱡ ᱠᱷᱚᱡ᱾ ᱟᱫᱚ ᱥᱤᱠᱷᱱᱟᱹᱛ, ᱢᱟᱱᱮ ᱥᱤᱠᱷᱱᱟᱹᱛ ᱦᱟᱛᱟᱣ ᱫᱟᱲᱮᱭᱟᱜ ᱦᱩᱭᱱᱟ᱾ ᱟᱨ ᱡᱩᱫᱤ ᱧᱮᱞ ᱠᱟᱛᱮᱫ ᱵᱚᱱ ᱥᱠᱤᱯ ᱜᱚᱫ ᱠᱟᱜᱼᱟ ᱵᱷᱤᱰᱤᱭᱳ, ᱪᱮᱫ ᱦᱚᱸ ᱵᱟᱵᱚᱱ ᱩᱭᱦᱟᱹᱨ ᱛᱤᱭᱳᱜᱟ, ᱛᱚᱵᱮ ᱫᱚ ᱪᱮᱫ ᱦᱚᱸ ᱵᱟᱭ ᱯᱷᱚᱨᱚᱠᱚᱜᱼᱟ᱾ ᱚᱱᱟ ᱵᱷᱤᱰᱤᱭᱳ ᱧᱮᱞ ᱠᱟᱛᱮᱫ ᱚᱱᱟ ᱩᱭᱦᱟᱹᱨ ᱫᱚᱨᱠᱟᱨ, ᱱᱩᱭ ᱦᱚᱲᱴᱟ ᱪᱤᱠᱟᱹᱛᱮ ᱠᱟᱹᱢᱤ ᱫᱟᱲᱮᱭᱟᱜ ᱠᱟᱱᱟᱭ, ᱛᱚᱵᱮ ᱤᱧ ᱢᱟ ᱵᱮᱥ ᱦᱚᱲ ᱪᱮᱫᱟᱜ ᱵᱟᱹᱧ ᱪᱤᱠᱟᱹ ᱫᱟᱲᱮᱭᱟᱜᱼᱟ? ᱡᱟᱦᱟᱸ ᱯᱷᱤᱞᱰ ᱨᱮᱜᱮ ᱡᱩᱫᱤ ᱢᱚᱱᱮ ᱮᱢ ᱠᱟᱛᱮ, ᱢᱟᱱᱮ ᱢᱚᱱᱮ ᱠᱮᱴᱮᱡ ᱠᱟᱛᱮ ᱵᱚᱱ ᱠᱟᱹᱢᱤᱭᱟ ᱥᱮ, ᱚᱱᱟ ᱯᱷᱤᱞᱰ ᱨᱮᱜᱮ ᱴᱟᱠᱟ ᱯᱩᱭᱥᱟᱹ ᱧᱟᱢᱚᱜᱼᱟ, ᱟᱵᱚᱣᱟᱜ ᱯᱷᱮᱢᱤᱞᱤ ᱦᱚᱸ ᱪᱮᱧᱡᱚᱜᱼᱟ᱾ ᱢᱮᱱᱫᱚ ᱴᱟᱠᱟ ᱯᱩᱭᱥᱟᱹ ᱨᱳᱡᱽᱜᱟᱨᱚᱜ ᱠᱷᱟᱱ ᱪᱚᱲᱟᱣᱴᱟ ᱦᱚᱸ ᱵᱮᱥ ᱛᱮᱢ ᱪᱚᱲᱟᱣ ᱫᱟᱲᱮᱭᱟᱜᱼᱟ, ᱴᱟᱠᱟ ᱯᱩᱭᱥᱟᱹ ᱛᱮ ᱵᱟᱢ ᱚᱵᱷᱟᱵᱚᱜᱼᱟ᱾ ᱛᱚ ᱱᱚᱜᱼᱚ ᱱᱚᱝᱠᱟ ᱠᱟᱛᱷᱟ, ᱟᱹᱰᱤ ᱫᱩᱠ ᱤᱧ ᱯᱟᱥᱴᱟ ᱛᱮ ᱠᱟᱹᱴᱤᱡ ᱤᱠᱟᱹᱧ ᱠᱷᱚᱡᱚᱜᱼᱟ, ᱤᱧ ᱠᱟᱹᱴᱤᱡ ᱱᱟᱹᱨᱲᱤ ᱠᱚ ᱱᱚᱣᱟ ᱠᱚ ᱵᱟᱹᱭᱥᱟᱹᱣ ᱧᱚᱜ ᱟᱠᱟᱱ ᱛᱤᱧᱟ, ᱵᱟᱹᱧ ᱨᱚᱲ ᱫᱟᱲᱮᱭᱟᱜ ᱠᱟᱱᱟ, ᱢᱚᱪᱟ ᱠᱚ ᱢᱟᱱᱮ ᱨᱚᱲ ᱠᱚ ᱥᱞᱤᱯ ᱧᱚᱜᱚᱜ ᱠᱟᱱ ᱛᱤᱧᱟ᱾ ᱟᱫᱚ ᱵᱮᱥ ᱜᱮ ᱤᱧ ᱦᱚᱸ ᱵᱮᱥ ᱵᱟᱹᱧ ᱵᱩᱡᱷᱟᱹᱣᱮᱫᱼᱟ, ᱦᱚᱲᱢᱚ ᱠᱷᱟᱨᱟᱯ ᱧᱚᱜ ᱜᱮᱛᱤᱧᱟ᱾ ᱚᱱᱟ ᱠᱷᱟᱹᱛᱤᱨ ᱟᱲᱟᱝ ᱵᱮᱥᱛᱮ ᱵᱟᱝ ᱚᱰᱚᱠᱚᱜ ᱠᱟᱱᱟ, ᱠᱚᱥᱴᱚ ᱠᱟᱛᱮ ᱤᱧ ᱚᱰᱚᱠᱮᱜᱼᱟ᱾ ᱯᱨᱳᱜᱨᱟᱢ ᱠᱚ ᱛᱟᱦᱮᱸ ᱠᱟᱱᱟ ᱥᱮ, ᱥᱴᱮᱡᱽ ᱯᱨᱳᱜᱨᱟᱢ ᱠᱚ, ᱟᱫᱚ ᱚᱱᱟ ᱠᱷᱟᱹᱛᱤᱨ ᱠᱟᱹᱴᱤᱡ ᱦᱟᱸᱜ ᱱᱮᱛᱟᱨ ᱫᱤᱱ ᱢᱟ ᱱᱚᱜᱼᱚᱭ ᱱᱚᱝᱠᱟ ᱠᱟᱹᱴᱤᱡ ᱴᱷᱚᱱᱰᱟ ᱨᱩᱣᱟᱹ ᱠᱚ ᱟᱹᱰᱤ ᱡᱳᱨᱥᱳᱨ ᱜᱮ ᱧᱟᱧᱟᱢᱟ, ᱚᱱᱟ ᱠᱷᱟᱹᱛᱤᱨ ᱠᱟᱹᱴᱤᱡ ᱱᱚᱣᱟ ᱠᱚ ᱵᱟᱹᱭᱥᱟᱹᱣ ᱧᱚᱜ ᱟᱠᱟᱱᱟ᱾ ᱠᱚᱥᱴᱚ ᱧᱚᱜ ᱠᱟᱛᱮ ᱤᱧ ᱵᱮᱱᱟᱣᱮᱫᱼᱟ ᱵᱷᱤᱰᱤᱭᱳ, ᱢᱟᱱᱮ ᱨᱚᱲᱴᱟ ᱵᱟᱝ ᱩᱰᱩᱠᱚᱜ ᱠᱟᱱᱟ᱾ ᱚᱱᱟ ᱠᱷᱟᱹᱛᱤᱨ ᱤᱠᱟᱹᱧ ᱠᱷᱚᱡᱚᱜᱼᱟ ᱡᱟᱦᱟᱸᱭ ᱠᱚᱴᱷᱮᱡ ᱡᱩᱫᱤ ᱨᱚᱲ ᱠᱚ ᱡᱩᱫᱤ ᱡᱟᱦᱟᱸᱭ ᱠᱚ ᱵᱟᱝ ᱯᱮ ᱟᱸᱡᱚᱢ ᱧᱟᱢᱮᱫᱼᱟ ᱠᱞᱤᱭᱟᱨ ᱫᱷᱟᱨᱟ᱾ ᱟᱨ ᱤᱧᱟᱹᱜ ᱵᱷᱤᱰᱤᱭᱳ ᱵᱮᱱᱟᱣ ᱨᱮᱱᱟᱜ ᱢᱚᱠᱥᱚᱫ ᱫᱚ ᱠᱤᱪᱷᱩ ᱜᱟᱱ ᱡᱟᱦᱟᱸᱭ ᱠᱚ ᱢᱚᱱᱮ ᱵᱚᱱ ᱨᱟᱹᱯᱩᱫ ᱠᱟᱜᱼᱟ, ᱪᱮ ᱢᱟᱲᱟᱝ ᱥᱮᱫ ᱥᱮᱱᱚᱜ ᱵᱟᱠᱷᱨᱟ ᱩᱭᱦᱟᱹᱨ ᱵᱚᱱ ᱵᱚᱱᱫ ᱠᱟᱜᱼᱟ, ᱠᱩᱠᱢᱩ ᱧᱮᱧᱮᱞ ᱵᱚᱱ ᱵᱟᱹᱜᱤ ᱠᱟᱜᱼᱟ, ᱛᱚᱵᱮ ᱠᱩᱠᱢᱩ ᱧᱮᱞ ᱛᱟᱵᱚᱱ ᱯᱮ, ᱢᱟᱲᱟᱝ ᱥᱮᱫ ᱥᱮᱱᱚᱜ ᱵᱟᱠᱷᱨᱟ ᱪᱷᱩᱴᱟᱹᱣ ᱠᱚᱜ ᱛᱟᱵᱚᱱ ᱯᱮ᱾ ᱪᱮᱫᱟᱜ ᱥᱮ ᱥᱚᱢᱚᱭ ᱫᱚ ᱡᱷᱚᱛᱚ ᱦᱚᱲ ᱴᱷᱮᱡ ᱫᱚ ᱫᱤᱱ ᱫᱚ ᱵᱟᱝ ᱥᱚᱢᱟᱱᱟ᱾ ᱛᱮᱦᱮᱧ ᱟᱢᱟᱜ ᱠᱷᱟᱨᱟᱯ ᱪᱟᱹᱞᱩ ᱟᱠᱟᱱᱟ, ᱛᱟᱺᱜᱤᱭ ᱢᱮ ᱜᱟᱯᱟ ᱫᱷᱟᱹᱵᱤᱡ, ᱢᱮᱭᱟᱝ ᱫᱷᱟᱹᱵᱤᱡ, ᱟᱢᱟᱜ ᱥᱚᱢᱚᱭ ᱦᱚᱸ ᱵᱮᱥᱚᱜᱚᱜᱼᱟ᱾ ᱛᱚ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱦᱟᱸᱜ ᱱᱤᱝᱠᱟᱹ ᱫᱷᱟᱨᱟ ᱜᱮ᱾ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱥᱟᱱᱟᱢ ᱞᱮᱠᱟᱱᱟᱜ ᱠᱚᱢᱮᱱᱴ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾